ᱥᱟᱱᱟᱢ ᱠᱚ ᱡᱚᱦᱟᱨ᱾ ᱤᱧ ᱜᱮ ᱜᱷᱚᱱᱚ ᱥᱚᱨᱮᱱ᱾ ᱱᱚᱣᱟ ᱪᱮᱱᱮᱞ ᱯᱟᱦᱴᱟ ᱠᱷᱚᱱ ᱱᱚᱣᱟ ᱜᱤᱧ ᱵᱟᱰᱟᱭ ᱦᱚᱪᱚ ᱯᱮᱭᱟ ᱡᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱨᱟᱭᱨᱤᱛ, ᱞᱟᱭᱼᱞᱟᱠᱪᱟᱨ, ᱮᱱᱮᱡ ᱥᱮᱨᱮᱧ ᱵᱟᱧᱪᱟᱣ ᱫᱚᱦᱚ ᱫᱚ ᱟᱹᱰᱤ ᱜᱮ ᱞᱟᱹᱠᱛᱤᱭᱟ᱾ ᱟᱵᱚ ᱜᱮ ᱵᱟᱝ ᱵᱟᱧᱪᱟᱣ ᱫᱚᱦᱚ ᱞᱮᱠᱷᱟᱱ ᱫᱚ ᱮᱴᱟᱜ ᱦᱚᱲ ᱫᱚ ᱵᱟᱭ ᱵᱟᱧᱪᱟᱣ ᱫᱚᱦᱚᱭ ᱛᱟᱵᱚᱱᱟᱭ᱾ ᱢᱮᱱᱠᱷᱟᱱ ᱤᱧᱟᱹᱜ ᱩᱭᱦᱟᱹᱨ ᱛᱮ ᱧᱮᱞᱚᱜ ᱠᱟᱱᱟ, ᱟᱵᱚ ᱟᱵᱚ ᱜᱮᱵᱚᱱ ᱞᱮᱵᱮᱫ ᱞᱚᱴᱚᱢ ᱪᱟᱵᱟᱭᱮᱫᱟ ᱥᱮᱵᱚᱱ ᱵᱟᱹᱜᱤ ᱤᱫᱤᱭᱟᱜ ᱠᱟᱱᱟ᱾ ᱪᱮᱫ ᱞᱮᱠᱟᱨᱮ ᱢᱮᱱᱫᱚ, ᱡᱟᱦᱟᱸᱭ ᱚᱲᱟᱜ ᱨᱮ ᱫᱚᱝ ᱥᱤᱨᱡᱟᱹᱣᱱᱟ ᱥᱮ ᱵᱟᱯᱞᱟ ᱮᱢᱟᱱ ᱦᱩᱭᱱᱟ, ᱩᱱᱨᱮ ᱟᱵᱚ ᱫᱚᱝ ᱠᱚ ᱵᱟᱝ ᱮᱱᱮᱡ ᱠᱟᱛᱮ ᱰᱤᱡᱮ ᱵᱚᱱ ᱞᱟᱜᱟᱣᱮᱜᱼᱟ ᱟᱨ ᱰᱤᱡᱮ ᱡᱟᱹᱥᱛᱤ ᱵᱚᱱ ᱮᱱᱮᱡ ᱠᱟᱱᱟ᱾ ᱤᱱᱠᱟᱹ ᱨᱮ ᱧᱮᱞᱚᱜ ᱠᱟᱱᱟ, ᱫᱚᱝ ᱟᱵᱚᱣᱟᱜ ᱥᱚᱢᱟᱡᱽ ᱨᱮᱱᱟᱜ ᱮᱱᱮᱡ ᱥᱮᱨᱮᱧ, ᱚᱱᱟ ᱦᱚᱸ ᱵᱟᱵᱚᱱ ᱟᱹᱠᱤᱞ ᱠᱮᱫᱟ ᱟᱨ ᱵᱟᱹᱭ ᱵᱟᱹᱭᱛᱮ ᱟᱫ ᱪᱟᱵᱟᱜ ᱠᱟᱱ ᱛᱟᱵᱚᱱᱟ᱾ ᱱᱤᱛᱚᱝ ᱧᱮᱞᱚᱜ ᱠᱟᱱᱟ, ᱚᱠᱟ ᱠᱚ ᱡᱟᱭᱜᱟ ᱨᱮᱫᱚ ᱛᱩᱢᱫᱟᱹᱜ ᱨᱩ ᱦᱚᱸ ᱵᱟᱵᱚᱱ ᱵᱟᱲᱟᱭᱟ ᱥᱮ ᱫᱚᱝ ᱥᱮᱨᱮᱧ ᱦᱚᱸ ᱵᱟᱵᱚᱱ ᱵᱟᱲᱟᱭᱟ᱾ ᱟᱨ ᱤᱱᱟᱹ ᱛᱚ ᱤᱱᱟᱹᱜᱮ᱾ ᱟᱨ ᱟᱵᱚᱣᱟᱜ ᱡᱟᱦᱟᱸ ᱟᱹᱨᱤᱪᱟᱹᱞᱤ, ᱱᱤᱭᱚᱢ ᱱᱤᱛᱤ ᱠᱚ ᱡᱟᱦᱟᱸ, ᱚᱱᱟ ᱠᱚᱫᱚ ᱦᱟᱯᱲᱟᱢ ᱠᱚᱴᱷᱮᱱ ᱠᱩᱞᱤ ᱦᱟᱛᱟᱣ ᱞᱟᱹᱜᱤᱫ, ᱟᱠᱚ ᱫᱚ ᱤᱱᱠᱟᱹ ᱫᱚ ᱵᱟᱠᱚ ᱢᱮᱱᱟ᱾ ᱱᱤᱡᱮᱨ ᱨᱮᱸᱜᱮᱡ ᱛᱟᱦᱮᱸ ᱞᱮᱠᱷᱟᱡ ᱫᱚ ᱱᱤᱡᱮ ᱜᱤᱧ ᱪᱟᱞᱟᱜᱼᱟ, ᱱᱤᱡᱮ ᱜᱤᱧ ᱠᱚᱭ ᱡᱚᱢᱟ᱾ ᱤᱱᱠᱟᱹ ᱞᱮᱠᱟᱜᱮ ᱩᱱᱠᱩ ᱠᱚᱴᱷᱮᱱ ᱵᱚᱱ ᱪᱟᱞᱟᱜᱼᱟ ᱟᱨ ᱠᱩᱞᱤ ᱦᱟᱛᱟᱣ ᱟᱵᱚᱱ᱾ ᱟᱨ ᱤᱱᱠᱟᱹ ᱞᱮᱠᱟ ᱛᱮᱜᱮ ᱟᱵᱚᱣᱟᱜ ᱥᱚᱢᱟᱡᱽ ᱵᱚᱱ ᱵᱟᱧᱪᱟᱣ ᱫᱚᱦᱚ ᱫᱟᱲᱮᱭᱟᱜᱼᱟ᱾ ᱟᱨ ᱢᱤᱫᱴᱮᱱ ᱠᱟᱛᱷᱟ ᱧᱮᱞᱚᱜ ᱠᱟᱱᱟ, ᱟᱵᱚ ᱟᱥᱟᱢ ᱨᱮ ᱟᱵᱚ ᱥᱟᱱᱛᱟᱲᱟᱜ ᱞᱩᱜᱽᱲᱤᱡ ᱮᱢᱟᱱ ᱠᱚ, ᱡᱟᱦᱟᱸ ᱯᱟᱹᱧᱪᱤ ᱠᱚ, ᱯᱟᱹᱧᱪᱤ ᱥᱟᱹᱲᱤ, ᱯᱟᱹᱧᱪᱤ ᱯᱟᱦᱟᱲ, ᱯᱟᱹᱧᱪᱤ ᱫᱷᱩᱛᱤ, ᱯᱟᱹᱧᱪᱤ, ᱤᱱᱠᱟᱹ ᱜᱮ ᱟᱵᱚᱣᱟᱜ ᱱᱚᱸᱰᱮ ᱫᱚ ᱡᱟᱹᱥᱛᱤ ᱵᱟᱝ ᱧᱟᱢᱚᱜ ᱠᱟᱱᱟ᱾ ᱫᱟᱲᱮᱜ ᱵᱷᱳᱨ ᱟᱵᱚ ᱠᱩᱨᱩᱢᱩᱴᱩ ᱠᱟᱛᱮ ᱡᱟᱦᱟᱸ ᱟᱵᱚᱣᱟᱜ ᱞᱟᱭᱼᱞᱟᱠᱪᱟᱨ ᱥᱮ ᱡᱟᱦᱟᱸ ᱢᱤᱫᱩᱱ ᱮᱢᱟᱱ ᱠᱚᱨᱮ ᱵᱚᱱ ᱪᱟᱞᱟᱜᱼᱟ, ᱠᱩᱨᱩᱢᱩᱴᱩ ᱡᱤᱱᱟᱹᱜ ᱵᱚᱱ ᱫᱟᱲᱮᱭᱟᱜᱼᱟ, ᱠᱩᱨᱩᱢᱩᱴᱩᱭ ᱢᱟᱵᱚᱱ ᱟᱵᱚᱣᱟᱜ ᱟᱯᱱᱟᱨ ᱡᱟᱹᱛ ᱨᱮᱱᱟᱜ ᱜᱮ ᱦᱚᱨᱚᱜ ᱵᱟᱸᱫᱮ ᱢᱟᱵᱚᱱ, ᱟᱯᱱᱟᱨ ᱡᱟᱹᱛ ᱨᱮᱱᱟᱜ ᱦᱚᱨᱚᱜ ᱵᱟᱸᱫᱮ ᱟᱞᱚᱵᱚᱱ ᱟᱫ ᱢᱟ᱾ ᱟᱨ ᱱᱤᱛᱚᱝ ᱡᱟᱹᱥᱛᱤ ᱟᱵᱚᱣᱟᱜ ᱟᱥᱟᱢ ᱨᱮ ᱧᱮᱞᱚᱜ ᱠᱟᱱᱟ, ᱡᱟᱦᱟᱸᱭ ᱢᱤᱫ ᱦᱚᱲ ᱜᱮ ᱢᱤᱫᱩᱱ ᱮᱢᱟᱱ ᱠᱚᱨᱮ ᱢᱟᱹᱱ ᱵᱚᱱ ᱮᱢᱟᱭᱟ᱾ ᱵᱟᱦᱟ ᱜᱟᱢᱪᱷᱟ ᱮᱢ ᱠᱟᱛᱮ ᱫᱟᱨᱟᱢ ᱟᱹᱜᱩᱭᱮ ᱠᱟᱱᱟ ᱵᱚᱱ, ᱵᱟ ᱢᱟᱹᱱ ᱵᱚᱱ ᱮᱢᱟᱭ ᱠᱟᱱᱟ᱾ ᱚᱱᱟ ᱢᱟᱛᱚ ᱟᱥᱟᱢ ᱨᱮ ᱢᱮᱱᱟᱜ ᱵᱚᱱᱟ, ᱵᱟᱦᱟ ᱜᱟᱢᱪᱷᱟ ᱫᱚ ᱟᱥᱟᱢᱤᱥᱟᱜ ᱜᱮ ᱠᱟᱱᱟ, ᱢᱮᱱᱠᱷᱟᱱ ᱮᱴᱟᱜ ᱡᱟᱹᱛᱟᱜ ᱵᱚᱱ ᱟᱯᱱᱟᱨ ᱠᱟᱫᱟ᱾ ᱚᱱᱟ ᱫᱟᱲᱮᱜ ᱵᱷᱳᱨ ᱫᱚ, ᱤᱧᱟᱹᱜ ᱦᱩᱫᱤᱥ ᱫᱚ, ᱫᱟᱲᱮᱜ ᱵᱷᱳᱨ ᱫᱚ ᱟᱵᱚ ᱥᱟᱱᱛᱟᱲᱤ ᱜᱟᱢᱪᱷᱟ ᱥᱮ ᱱᱚᱣᱟ ᱦᱟᱹᱨᱭᱟᱹᱲ ᱜᱟᱢᱪᱷᱟ ᱜᱮᱵᱚᱱ ᱮᱢᱟ ᱠᱚᱢᱟ᱾ ᱟᱵᱚ ᱡᱮᱦᱮᱛᱩ ᱦᱟᱹᱨᱭᱟᱹᱲ ᱫᱚ ᱡᱟᱹᱥᱛᱤ ᱠᱟᱭ ᱛᱮᱫᱚ ᱵᱟᱹᱧ ᱢᱮᱱᱟ, ᱦᱟᱹᱨᱭᱟᱹᱲ ᱨᱚᱝ ᱨᱮᱱᱟᱜ ᱠᱟᱛᱷᱟ ᱫᱚ ᱮᱴᱟᱜ ᱵᱷᱤᱰᱤᱭᱳ ᱨᱮ ᱢᱮᱱ ᱞᱮᱠᱷᱟᱡ ᱟᱹᱰᱤ ᱵᱷᱟᱹᱜᱤ ᱦᱩᱭᱩᱜᱼᱟ᱾ ᱦᱟᱹᱨᱭᱟᱹᱲ ᱫᱚ ᱟᱵᱚ ᱯᱨᱟᱠᱨᱤᱛᱤᱠ ᱯᱩᱡᱚᱠ ᱦᱚᱲ, ᱯᱨᱟᱠᱨᱤᱛᱤᱠ ᱥᱟᱶᱛᱮ ᱛᱟᱞᱢᱤᱞ, ᱯᱨᱟᱠᱨᱤᱛᱤᱠ ᱢᱟ ᱦᱟᱹᱨᱭᱟᱹᱲ ᱜᱮ᱾ ᱤᱱᱠᱟᱹ ᱞᱮᱠᱟᱛᱮ ᱟᱨᱚ ᱵᱟᱨ ᱠᱟᱛᱷᱟ ᱜᱟᱱ ᱢᱮᱱᱟᱜᱼᱟ, ᱡᱟᱹᱥᱛᱤ ᱫᱚ ᱵᱟᱹᱧ ᱢᱮᱱ ᱠᱷᱚᱡᱚᱜ ᱠᱟᱱᱟ᱾ ᱛᱚ ᱤᱱᱠᱟᱹ ᱞᱮᱠᱟᱛᱮ ᱟᱵᱚ ᱫᱚ ᱦᱟᱹᱨᱭᱟᱹᱲ ᱜᱮᱵᱚᱱ ᱵᱮᱵᱚᱦᱟᱨ ᱮᱫᱟ, ᱟᱨᱚ ᱚᱱᱟ ᱜᱮᱵᱚᱱ ᱵᱮᱵᱚᱦᱟᱨ ᱢᱟ᱾ ᱟᱨ ᱵᱟᱝ ᱫᱟᱲᱮᱜ ᱠᱷᱟᱱ ᱫᱚ ᱡᱤᱱᱟᱹᱜ ᱵᱚᱱ ᱪᱮᱥᱴᱟᱭ ᱢᱟᱵᱚᱱ, ᱵᱟᱝ ᱫᱟᱲᱮᱜ ᱠᱷᱟᱱ ᱫᱚ ᱟᱨᱚ ᱱᱚᱣᱟ ᱮᱴᱟᱜ ᱡᱟᱹᱛ ᱨᱮᱱᱟᱜ ᱜᱟᱢᱪᱷᱟ, ᱚᱱᱟ ᱠᱚᱫᱚ ᱟᱞᱚᱵᱚᱱ ᱟᱯᱱᱟᱨ ᱢᱟ᱾ ᱟᱨᱚ ᱡᱟᱹᱥᱛᱤ ᱠᱟᱭᱛᱮ ᱮᱱᱮᱡ ᱥᱮᱨᱮᱧ ᱠᱚᱨᱮ ᱧᱮᱞᱚᱜ ᱠᱟᱱᱟ, ᱟᱥᱟᱢᱤᱥᱟᱜ ᱵᱤᱦᱩ ᱱᱤᱛ ᱫᱚ ᱵᱟᱹᱭ ᱵᱟᱹᱭᱛᱮ ᱵᱩᱡᱩᱜ ᱠᱟᱱᱟ, ᱵᱟᱹᱜᱤ ᱤᱫᱤᱭᱮᱫ ᱜᱮᱭᱟ ᱵᱚᱱ᱾ ᱟᱥᱟᱢᱤᱥᱟᱜ ᱵᱤᱦᱩ ᱥᱮᱴᱮᱨᱮᱱᱟ, ᱟᱥᱟᱢᱤᱥ ᱥᱚᱸᱜᱮ ᱜᱟᱛᱮᱭᱮᱱᱟ ᱵᱚᱱ ᱟᱨ ᱵᱤᱦᱩ ᱵᱚᱱ ᱮᱱᱮᱡ ᱠᱟᱱᱟ᱾ ᱢᱮᱱᱠᱷᱟᱱ ᱫᱚ ᱩᱱᱤ ᱦᱚᱲ ᱜᱮ ᱥᱟᱱᱛᱟᱲᱟᱜ ᱫᱚᱝ ᱞᱟᱜᱽᱲᱮ ᱮᱢᱟᱱ ᱨᱩ ᱦᱚᱪᱚ ᱞᱮᱠᱷᱟᱡ ᱥᱮ ᱥᱮᱨᱮᱧ ᱢᱤᱫᱴᱮᱱ ᱜᱟᱱ ᱠᱩᱞᱤ ᱞᱮᱠᱷᱟᱡ ᱫᱚ ᱵᱟᱭ ᱢᱮᱱ ᱫᱟᱲᱮᱭᱟᱜᱼᱟᱭ᱾ ᱵᱟᱝᱜᱮ ᱠᱚ ᱟᱹᱠᱤᱞᱟᱜ ᱞᱮᱭᱟ, ᱤᱱᱠᱟᱹᱱ ᱠᱟᱛᱷᱟ ᱦᱚᱸ ᱦᱤᱡᱩᱜᱼᱟ᱾ ᱥᱮ ᱚᱱᱟ ᱫᱚ ᱱᱤᱛ ᱫᱚ ᱪᱮᱫ ᱞᱮᱠᱟᱱ ᱟᱱᱟᱴ, ᱟᱡ ᱱᱤᱡᱮ ᱛᱮᱫᱚ ᱵᱟᱭ ᱟᱹᱠᱤᱞᱟᱢᱟᱭ᱾ ᱡᱟᱦᱟᱸᱭ ᱵᱟᱰᱟᱭᱟ ᱩᱱᱤ ᱴᱷᱮᱡ ᱪᱟᱞᱟᱜ ᱞᱟᱜᱮ, ᱠᱚᱭ ᱦᱟᱛᱟᱣ ᱞᱟᱜᱮ, ᱠᱩᱞᱤ ᱦᱟᱛᱟᱣ ᱞᱟᱜᱮ᱾ ᱟᱨ ᱟᱢ ᱟᱵᱚ ᱢᱟ ᱟᱡ ᱟᱡ ᱛᱮᱜᱮ ᱮᱴᱟᱜ ᱡᱟᱹᱛᱟᱜ ᱵᱚᱱ ᱟᱯᱱᱟᱨ ᱡᱚᱝ ᱠᱟᱱᱟ, ᱮᱴᱟᱜ ᱡᱟᱹᱛᱟᱜ ᱵᱚᱱ ᱮᱱᱮᱡ ᱥᱮᱨᱮᱧ ᱵᱚᱱ ᱟᱯᱱᱟᱨ ᱮᱫᱟ, ᱮᱴᱟᱜ ᱡᱟᱹᱛ ᱥᱟᱶ ᱛᱮᱵᱚᱱ ᱮᱱᱮᱡ ᱠᱟᱱᱟ᱾ ᱟᱨ ᱧᱮᱞᱚᱜ ᱠᱟᱱᱟ ᱱᱤᱝᱠᱟᱹ ᱠᱟᱨᱟᱢ, ᱠᱟᱨᱟᱢ ᱢᱟ ᱥᱟᱱᱛᱟᱲᱟᱜ ᱮᱠᱟᱞ ᱵᱷᱮᱜᱟᱨ ᱜᱮᱭᱟ᱾ ᱠᱟᱨᱟᱢ ᱵᱤᱱᱛᱤ ᱡᱤ, ᱠᱟᱨᱟᱢ ᱵᱤᱱᱛᱤ ᱮᱢᱟᱱ ᱠᱚ ᱵᱟᱰᱟᱭ ᱦᱚᱲ ᱢᱟ ᱡᱟᱹᱥᱛᱤ ᱵᱟᱹᱱᱩᱜ ᱠᱚᱣᱟ ᱨᱮᱦᱚᱸ, ᱡᱟᱦᱟᱸ ᱠᱚᱨᱮ ᱢᱮᱱᱟᱜ ᱠᱚᱣᱟ, ᱤᱱᱠᱟᱹ ᱜᱮ ᱵᱚᱱ ᱯᱟᱸᱡᱟ ᱧᱟᱢ ᱠᱚᱣᱟ ᱢᱟᱵᱚᱱ, ᱟᱨᱚ ᱠᱟᱨᱟᱢ ᱵᱚᱱ ᱵᱟᱧᱪᱟᱣ ᱫᱚᱦᱚᱭ ᱢᱟ᱾ ᱟᱨ ᱧᱮᱞᱚᱜ ᱠᱟᱱᱟ, ᱠᱟᱨᱟᱢ ᱵᱟᱝ ᱮᱱᱮᱡ ᱠᱟᱛᱮ ᱟᱵᱚ ᱥᱟᱱᱛᱟᱲ ᱥᱚᱢᱟᱡᱽ ᱨᱮ ᱡᱟᱹᱥᱛᱤ ᱵᱟᱜᱟᱱ ᱮᱨᱤᱭᱟ ᱠᱚᱨᱮ ᱡᱟᱹᱥᱛᱤ ᱧᱮᱞᱚᱜ ᱠᱟᱱᱟ, ᱡᱷᱩᱢᱩᱨ ᱜᱮ ᱪᱟᱞᱟᱜ ᱠᱟᱱᱟ᱾ ᱵᱟᱜᱟᱱ ᱮᱨᱤᱭᱟ ᱠᱚᱨᱮ ᱜᱚᱴᱟ ᱟᱥᱟᱢ ᱨᱮᱜᱮ ᱢᱮᱱ ᱞᱟᱹᱜᱤᱫ ᱤᱱᱠᱟᱹ ᱫᱚ ᱪᱟᱞᱟᱜ ᱛᱮᱜᱮ ᱢᱮᱱᱟᱜᱼᱟ᱾ ᱡᱷᱩᱢᱩᱨ ᱜᱮ ᱪᱟᱞᱟᱜ ᱠᱟᱱᱟ, ᱡᱷᱩᱢᱩᱨ ᱠᱚ ᱨᱩᱭᱟᱠᱚ, ᱮᱱᱮᱡ ᱥᱮᱨᱮᱧ ᱟᱠᱚ, ᱟᱵᱚᱣᱟᱜ ᱠᱟᱨᱟᱢ ᱮᱱᱮᱡ ᱥᱮ ᱠᱟᱨᱟᱢ ᱥᱮᱨᱮᱧ ᱫᱚ ᱵᱟᱠᱚ ᱵᱟᱲᱟᱭᱟ᱾ ᱤᱱᱠᱟᱹ ᱦᱮᱸ, ᱵᱟᱵᱚᱱ ᱵᱟᱲᱟᱭᱟ, ᱟᱵᱚ ᱡᱚᱛᱚ ᱠᱚᱜᱮ ᱵᱟᱵᱚᱱ ᱵᱟᱲᱟᱭᱟ ᱢᱮᱱ ᱞᱮᱠᱷᱟᱱ ᱦᱚᱸ ᱵᱮᱥ ᱜᱮ ᱦᱩᱭᱩᱜᱼᱟ᱾ ᱟᱹᱠᱤᱞ ᱢᱟᱵᱚᱱ, ᱠᱩᱨᱩᱢᱩᱴᱩᱭ ᱢᱟᱵᱚᱱ, ᱟᱵᱚ ᱢᱟ ᱨᱟᱹᱥᱠᱟᱹ ᱧᱚᱜ ᱵᱩᱡᱩᱜᱼᱟ ᱢᱮᱱᱛᱮ ᱟᱵᱚ ᱡᱷᱩᱢᱩᱨ ᱜᱮᱵᱚᱱ ᱟᱯᱱᱟᱨ ᱮᱫᱟ, ᱚᱱᱟ ᱜᱮᱵᱚᱱ ᱮᱱᱮᱡ ᱥᱮᱨᱮᱧ ᱮᱫᱟ᱾ ᱛᱚ ᱟᱵᱚᱣᱟᱜ ᱟᱯᱱᱟᱨᱟᱜ ᱮᱱᱮᱡ ᱥᱮᱨᱮᱧ ᱫᱚ ᱪᱤᱠᱟᱹ ᱛᱮᱵᱚᱱ ᱟᱹᱠᱤᱞᱟ? ᱡᱟᱦᱟᱱ ᱯᱚᱨᱚᱵᱽ ᱜᱮ ᱦᱤᱡᱩᱜ ᱠᱟᱱ ᱛᱟᱵᱚᱱᱟ, ᱱᱤᱛ ᱥᱚᱦᱨᱟᱭ ᱦᱤᱡᱩᱜ ᱠᱟᱱᱟ, ᱟᱵᱚ ᱵᱟᱵᱚᱱ ᱵᱟᱲᱟᱭᱟ, ᱦᱟᱯᱲᱟᱢ ᱠᱚ ᱛᱚ ᱠᱚ ᱵᱟᱲᱟᱭᱟ, ᱦᱟᱲᱟᱢ ᱵᱩᱲᱦᱤ ᱠᱚ ᱠᱚ ᱵᱟᱲᱟᱭᱟ᱾ ᱪᱟᱞᱟᱜ ᱟᱵᱚᱱ, ᱛᱷᱚᱲᱟ ᱵᱚᱱ ᱠᱩᱞᱤ ᱵᱩᱡᱽ ᱠᱚᱣᱟ, ᱪᱮᱫ ᱞᱮᱠᱟ ᱠᱚ ᱥᱮᱨᱮᱧ ᱛᱮ ᱮᱠᱞᱟ ᱟᱹᱠᱤᱞ ᱞᱮᱠᱷᱟᱡ ᱫᱚ ᱡᱟᱹᱥᱛᱤ ᱫᱚ ᱵᱟᱝ ᱵᱮᱥᱚᱜᱼᱟ᱾ ᱥᱮᱨᱮᱧ ᱢᱟᱵᱚᱱ ᱟᱹᱠᱤᱞᱟ ᱜᱮ, ᱟᱸᱡᱚᱢ ᱠᱟᱛᱮ ᱜᱮ᱾ ᱟᱨᱚ ᱪᱮᱫ ᱞᱮᱠᱟ ᱛᱮᱵᱚᱱ ᱢᱟᱱᱟᱣ ᱜᱮᱭᱟ, ᱥᱮ ᱪᱮᱫᱟᱜ ᱵᱚᱱ ᱢᱟᱱᱟᱣ ᱜᱮᱭᱟ, ᱠᱟᱹᱴᱤᱡ ᱵᱚᱱ ᱠᱩᱞᱤ ᱵᱩᱡᱟ ᱡᱟᱹᱥᱛᱤ᱾ ᱱᱚᱣᱟ ᱪᱮᱱᱮᱞ ᱯᱟᱦᱴᱟ ᱠᱷᱚᱱ ᱫᱚ ᱱᱚᱣᱟ, ᱡᱟᱦᱟᱸ ᱫᱚ ᱱᱚᱣᱟ ᱫᱚ ᱥᱚᱦᱨᱟᱭ ᱫᱚ ᱪᱮᱫᱟᱜ ᱵᱚᱱ ᱢᱟᱱᱟᱣᱟ, ᱪᱮᱫ ᱠᱟᱛᱷᱟ, ᱚᱱᱟ ᱠᱚᱫᱚ ᱞᱟᱹᱞᱟᱹᱭ ᱞᱟᱹᱜᱤᱫ ᱫᱚ ᱵᱟᱹᱧ ᱞᱟᱹᱭ ᱠᱷᱚᱡᱚᱜ, ᱢᱟᱱᱮ ᱵᱟᱹᱧ ᱞᱟᱹᱭᱫᱟ᱾ ᱟᱵᱚ ᱵᱟᱵᱚᱱ ᱵᱟᱲᱟᱭᱟ ᱛᱚ, ᱡᱟᱦᱟᱸᱭ ᱵᱟᱲᱟᱭᱟᱭ ᱠᱩᱞᱤ ᱵᱩᱡᱽ ᱢᱟᱵᱚᱱ᱾ ᱟᱨ ᱟᱵᱚ ᱥᱟᱱᱛᱟᱲ ᱥᱚᱢᱟᱡᱽ ᱨᱮᱱᱟᱜ ᱡᱤᱱᱟᱹᱜ ᱜᱮ ᱟᱵᱚ ᱵᱚᱸᱜᱟ ᱵᱩᱨᱩ ᱠᱚ ᱢᱮᱱᱟᱜᱼᱟ, ᱴᱷᱤᱠ ᱢᱚᱛᱚ ᱵᱚᱸᱜᱟ ᱵᱩᱨᱩ ᱠᱚᱦᱚᱸ ᱦᱩᱭᱩᱜ ᱢᱟ᱾ ᱪᱮᱫ ᱞᱮᱠᱟ ᱪᱟᱞᱟᱣ ᱥᱩᱨᱩᱜ ᱢᱟᱵᱚᱱ, ᱪᱮᱫ ᱞᱮᱠᱟ ᱠᱚ ᱵᱚᱸᱜᱟ ᱵᱩᱨᱩᱭᱟ, ᱪᱮᱫ ᱞᱮᱠᱟ ᱠᱚ ᱧᱮᱞᱟ, ᱪᱮᱫ ᱞᱮᱠᱟ ᱠᱚ ᱪᱤᱠᱟᱹᱭᱟ, ᱮᱱᱮᱡ ᱥᱮᱨᱮᱧ ᱡᱚᱛᱚ ᱵᱚᱱ ᱧᱮᱞ ᱢᱟ᱾ ᱵᱟᱝᱠᱷᱟᱱ ᱫᱚ ᱟᱹᱠᱤᱞ ᱡᱟᱭᱜᱟ ᱫᱚ ᱟᱨᱚ ᱚᱱᱠᱟ ᱫᱚ ᱵᱟᱹᱱᱩᱜ ᱛᱟᱵᱚᱱᱟ᱾ ᱟᱨ ᱧᱮᱞᱚᱜ ᱠᱟᱱᱟ ᱡᱟᱦᱟᱸ ᱟᱵᱚᱣᱟᱜ ᱧᱩᱛᱩᱢᱟᱱ, ᱡᱟᱦᱟᱸ ᱠᱚᱫᱚ ᱧᱩᱛᱩᱢᱟᱱ ᱢᱟᱦᱟ ᱠᱚ, ᱪᱮᱫ ᱞᱮᱠᱟ 22 ᱰᱤᱥᱮᱢᱵᱚᱨ ᱱᱤᱛᱚᱝ ᱯᱟᱹᱨᱥᱤ ᱡᱤᱛᱠᱟᱹᱨ ᱢᱟᱦᱟ ᱢᱮᱱᱛᱮ ᱵᱚᱱ ᱵᱟᱰᱟᱭ ᱜᱮᱭᱟ, ᱢᱟᱱᱟᱣ ᱫᱟᱵᱚᱱ᱾ ᱟᱨ ᱱᱤᱛᱚᱝ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ, ᱜᱩᱡᱩᱜ ᱢᱟᱦᱟ, ᱤᱱᱟᱹ ᱠᱚ᱾ ᱟᱨ ᱱᱚᱝᱠᱟ 30 ᱡᱩᱱ ᱥᱤᱫᱚ ᱠᱟᱹᱱᱦᱩ, ᱤᱱᱟᱹ ᱠᱚ ᱟᱵᱚ ᱫᱚ ᱡᱟᱭᱜᱟ ᱡᱟᱭᱜᱟ ᱯᱟᱛᱟᱣ ᱞᱟᱹᱜᱤᱫ ᱵᱚᱱ ᱪᱮᱥᱴᱟᱭ ᱢᱟ᱾ ᱚᱱᱠᱟ ᱯᱟᱛᱟᱣ ᱤᱫᱤ ᱞᱮᱠᱷᱟᱱ ᱫᱚ ᱪᱮᱫ ᱦᱩᱭᱩᱜᱼᱟ? ᱱᱤᱭᱟᱹ ᱫᱷᱟᱣ ᱵᱚᱱ ᱯᱟᱛᱟᱣ ᱠᱮᱫᱟ, ᱵᱟᱵᱚᱱ ᱵᱟᱲᱟᱭᱟ ᱨᱮᱦᱚᱸ ᱵᱚᱱ ᱯᱟᱛᱟᱣ ᱠᱮᱫᱟ᱾ ᱵᱟᱵᱚᱱ ᱵᱟᱲᱟᱭᱟ, ᱦᱮᱸ, ᱱᱚᱣᱟ ᱠᱟᱹᱴᱤᱡ ᱤᱧ ᱵᱟᱲᱟᱭᱟ, ᱯᱟᱛᱟᱣ ᱞᱟᱹᱜᱤᱫ ᱤᱧ ᱪᱮᱥᱴᱟᱭᱟ, ᱡᱚᱛᱚ ᱦᱚᱲ ᱵᱚᱱ ᱢᱤᱞᱟᱹᱜᱼᱟ, ᱤᱱᱠᱟᱹ ᱯᱟᱛᱟᱣ ᱠᱮᱫᱟ ᱵᱚᱱ᱾ ᱱᱤᱭᱟᱹ ᱫᱷᱟᱣ ᱡᱟᱦᱟᱸ ᱞᱮᱠᱟ ᱨᱮᱦᱚᱸ ᱛᱷᱚᱲᱟ ᱵᱚᱱ ᱥᱟᱦᱚᱥ ᱵᱚᱱ ᱧᱟᱢ ᱠᱮᱫᱟ, ᱦᱤᱡᱩᱜ ᱫᱷᱟᱣ ᱟᱨ ᱡᱟᱹᱥᱛᱤ ᱵᱟᱰᱟᱭ ᱧᱚᱜ ᱟᱹᱱᱤᱡ ᱢᱤᱫᱴᱮᱱ ᱦᱚᱲ ᱵᱚᱱ ᱱᱮᱣᱛᱟ ᱠᱮᱫᱮᱭᱟ, ᱵᱟᱝᱠᱷᱟᱡ ᱫᱚ ᱚᱱᱠᱟ ᱵᱟᱰᱟᱭ ᱧᱟᱢ ᱞᱮᱠᱷᱟᱡ ᱫᱚ ᱟᱨᱚ ᱟᱡ ᱨᱮᱦᱚᱸᱭ ᱦᱮᱡ ᱥᱮᱴᱮᱨᱚᱜᱼᱟᱭ᱾ ᱤᱱᱠᱟᱹ ᱨᱮᱜᱮ ᱢᱤᱫ ᱵᱟᱨ ᱠᱟᱛᱷᱟ ᱵᱚᱱ ᱵᱟᱰᱟᱭ ᱧᱟᱢ ᱠᱮᱫᱟ, ᱱᱚᱣᱟ ᱫᱚ ᱪᱮᱫᱟᱜ 30 ᱡᱩᱱ, ᱪᱮᱫᱟᱜ, ᱪᱤᱠᱟᱹ ᱞᱟᱹᱜᱤᱫ ᱠᱚ ᱢᱟᱱᱟᱣᱟ᱾ 30 ᱡᱩᱱ ᱥᱤᱫᱚ ᱠᱟᱹᱱᱦᱩ, 30 ᱡᱩᱱ ᱥᱤᱫᱚ ᱠᱟᱹᱱᱦᱩ, ᱤᱱᱟᱹ ᱜᱮᱵᱚ ᱵᱟᱰᱟᱭᱟ᱾ ᱱᱚᱝᱠᱟ ᱵᱟᱰᱟᱭ ᱵᱟᱰᱟᱭ ᱦᱚᱲ ᱤᱱᱠᱟᱹ ᱠᱚ ᱦᱤᱡᱩᱜ ᱟᱠᱚ, ᱵᱟᱰᱟᱭ ᱧᱟᱢ ᱢᱟᱵᱚᱱ᱾ ᱟᱨ ᱵᱟᱝᱠᱷᱟᱱ ᱟᱵᱚᱣᱟᱜ ᱚᱱᱟ ᱠᱚ ᱫᱤᱱ ᱨᱮᱫᱚ ᱥᱚᱨᱠᱟᱨ ᱴᱷᱮᱱ ᱪᱷᱩᱴᱤ ᱪᱤᱠᱟᱹ ᱛᱮᱵᱚᱱ ᱠᱚᱭ ᱦᱟᱛᱟᱣ ᱫᱟᱲᱮᱭᱟᱜᱼᱟ? ᱚᱱᱟ ᱪᱮᱫ ᱠᱟᱱᱟ ᱟᱵᱚ ᱜᱮ ᱵᱟᱵᱚᱱ ᱵᱟᱰᱟᱭᱟ, ᱟᱵᱚ ᱪᱷᱩᱴᱤ ᱵᱚᱱ ᱠᱚᱭᱮ ᱠᱟᱱᱟ᱾ ᱤᱱᱠᱟᱹᱜᱮ ᱡᱚᱛᱚ ᱦᱚᱲ ᱵᱟᱰᱟᱭ ᱞᱟᱹᱠᱛᱤᱭᱟ᱾ ᱱᱚᱣᱟ ᱫᱚ ᱟᱯᱮ ᱪᱮᱫᱟᱜ ᱯᱮ ᱢᱟᱱᱟᱣ ᱜᱮᱭᱟ? ᱤᱱᱠᱟᱹ ᱠᱩᱠᱞᱤ ᱦᱤᱡᱩᱜᱼᱟ, ᱪᱮᱫᱟᱜ ᱯᱮ ᱢᱟᱱᱟᱣ ᱜᱮᱭᱟ 30 ᱡᱩᱱ ᱫᱚ? ᱪᱮᱫ ᱠᱟᱱ ᱛᱟᱯᱮᱭᱟ? ᱵᱟᱨ ᱠᱟᱛᱷᱟ ᱛᱚ ᱞᱟᱹᱭ ᱛᱮᱜᱮ ᱦᱩᱭᱩᱜᱼᱟ᱾ ᱚᱸᱰᱮ ᱵᱚᱱ ᱞᱟᱹᱭᱟᱫ ᱠᱚᱣᱟ᱾ ᱟᱨᱚ ᱡᱚᱛᱚ ᱦᱚᱲ ᱢᱤᱫᱚᱜ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ᱾ ᱟᱨ ᱥᱚᱨᱠᱟᱨ ᱴᱷᱮᱱ ᱟᱵᱚ ᱞᱟᱦᱟ ᱵᱚᱱ ᱵᱟᱰᱟᱭᱟ, ᱟᱵᱚ ᱵᱚᱱ ᱪᱮᱴᱠᱟᱞᱚᱜᱼᱟ, ᱛᱚᱵᱮ ᱦᱮᱸᱵᱚᱱ ᱥᱚᱨᱠᱟᱨ ᱴᱷᱮᱱ ᱵᱚᱱ ᱫᱟᱹᱵᱤ ᱫᱟᱲᱮᱭᱟᱜᱼᱟ ᱡᱮ ᱟᱞᱮ ᱠᱮ ᱱᱚᱣᱟ ᱠᱚ ᱫᱤᱱ ᱠᱚᱨᱮ ᱪᱷᱩᱴᱤ ᱞᱮᱜᱮ, ᱡᱟᱦᱟᱸ ᱟᱵᱚᱣᱟᱜ ᱱᱤᱛᱚᱝ 22 ᱰᱤᱥᱮᱢᱵᱚᱨ ᱯᱟᱹᱨᱥᱤ 2003 ᱥᱚᱱ ᱨᱮᱱᱟᱜ 22 ᱰᱤᱥᱮᱢᱵᱚᱨ ᱨᱮ ᱵᱷᱟᱨᱚᱛ ᱥᱚᱝᱵᱤᱫᱷᱟᱱ ᱨᱮ ᱤᱨᱟᱹᱞᱟᱜ ᱫᱷᱟᱯ ᱨᱮ ᱯᱟᱹᱨᱥᱤ, ᱟᱵᱚ ᱥᱟᱱᱛᱟᱲᱤ ᱯᱟᱹᱨᱥᱤ ᱥᱮᱞᱮᱫ ᱞᱮᱱᱟ᱾ ᱤᱱᱟᱹ ᱠᱟᱨᱚᱱ ᱛᱮ ᱟᱵᱚ ᱫᱚ ᱯᱟᱹᱨᱥᱤ ᱡᱤᱛᱠᱟᱹᱨ ᱢᱟᱦᱟ ᱥᱮ ᱯᱟᱹᱨᱥᱤ ᱡᱤᱛᱠᱟᱹᱨ ᱢᱟᱦᱟ ᱵᱚᱱ ᱢᱟᱱᱟᱣᱮᱫᱼᱟ᱾ ᱚᱱᱟ ᱠᱚ ᱫᱤᱱ ᱨᱮᱦᱚᱸ ᱟᱵᱚ ᱪᱷᱩᱴᱤ ᱵᱚᱱ ᱧᱟᱢ ᱢᱟ᱾ ᱢᱮᱱᱠᱷᱟᱱ ᱟᱵᱚ ᱠᱚᱜᱮ ᱵᱟᱵᱚᱱ ᱵᱟᱲᱟᱭᱟ᱾ ᱡᱟᱦᱟᱸ ᱦᱟᱱᱛᱮ ᱚᱠᱚᱭ ᱢᱤᱫ ᱵᱟᱨ ᱦᱚᱲ ᱠᱚ ᱵᱟᱲᱟᱭᱟ, ᱩᱱᱠᱩ ᱫᱚ ᱟᱞᱮ ᱜᱮ ᱪᱷᱩᱴᱤ ᱞᱟᱹᱜᱤᱫ ᱩᱱᱤ ᱜᱩᱞ ᱛᱮᱜᱮ ᱢᱮᱱᱟᱭᱟ, ᱦᱟᱱᱛᱮ ᱢᱤᱪᱷᱤᱞ ᱮᱢᱟᱱ ᱠᱚ ᱦᱩᱭᱩᱜ ᱠᱟᱱᱟᱭ, ᱪᱟᱞᱟᱜ ᱠᱟᱱᱟᱭ, ᱜᱩᱞ ᱛᱮᱜᱮ ᱢᱮᱱᱟᱭᱟ, ᱟᱞᱮ ᱜᱮ ᱱᱚᱣᱟ ᱞᱟᱹᱜᱤᱫ ᱪᱷᱩᱴᱤ ᱞᱟᱹᱜᱤᱫ᱾ ᱟᱨ ᱤᱧ ᱢᱟ ᱵᱟᱹᱧ ᱵᱟᱲᱟᱭᱟ, ᱤᱧ ᱢᱟ ᱢᱤᱫ ᱟᱲᱮ ᱨᱮᱧ ᱛᱟᱦᱮᱱᱟ᱾ ᱪᱷᱩᱴᱤ ᱞᱟᱜᱮ, ᱦᱮᱸ, ᱱᱚᱣᱟ ᱠᱚᱨᱮ ᱪᱷᱩᱴᱤ ᱞᱟᱜᱮ ᱪᱮᱫ ᱠᱟᱱᱟ ᱤᱧ ᱜᱮ ᱵᱟᱹᱧ ᱵᱟᱲᱟᱭᱟ᱾ ᱪᱷᱩᱴᱤ ᱵᱟᱝ ᱮᱢ ᱞᱮᱠᱷᱟᱱ ᱦᱚᱸ ᱤᱧᱟᱹᱜ ᱟᱯᱚᱛᱛᱤ ᱜᱮ ᱵᱟᱹᱱᱩᱜᱼᱟ, ᱥᱮ ᱤᱧᱟᱹᱜ ᱪᱮᱫ ᱦᱚᱸ ᱵᱟᱝ ᱪᱤᱠᱟᱹᱜᱼᱟ, ᱤᱱᱟᱹᱜ ᱜᱩᱨᱩᱛᱛᱚ ᱫᱚ ᱵᱟᱵᱚᱱ ᱮᱢᱟᱫᱟ᱾ ᱤᱱᱠᱟᱹ ᱨᱮ ᱟᱵᱚᱣᱟᱜ ᱡᱳᱨ ᱠᱚ ᱠᱚᱢᱚᱜ ᱠᱟᱱᱟ᱾ ᱟᱵᱚ ᱪᱷᱩᱴᱤ ᱤᱱᱠᱟᱹ ᱡᱚᱛᱚ ᱦᱚᱲ ᱢᱤᱫ ᱞᱮᱠᱷᱟᱡ ᱫᱚ ᱥᱟᱱᱟᱢᱟᱜ ᱜᱮ ᱪᱟᱞᱟᱜᱼᱟ᱾ ᱯᱩᱦᱞᱟᱹ ᱛᱮᱫᱚ ᱚᱱᱮ ᱚᱱᱟ ᱠᱚ ᱢᱮᱱ ᱤᱫᱤ ᱞᱮᱠᱟᱜᱮ, ᱡᱟᱦᱟᱸ ᱟᱵᱚᱣᱟᱜ ᱮᱱᱮᱡ ᱥᱮᱨᱮᱧ ᱵᱟᱧᱪᱟᱣ ᱞᱟᱹᱜᱤᱫ ᱮᱴᱟᱜ ᱮᱱᱮᱡ ᱥᱮᱨᱮᱧ ᱠᱚ ᱵᱟᱵᱚᱱ ᱟᱫᱮᱨᱟ, ᱟᱵᱚᱣᱟᱜ ᱟᱯᱱᱟᱨᱟᱜ ᱮᱱᱮᱡ ᱥᱮᱨᱮᱧ ᱠᱚᱵᱚᱱ ᱵᱟᱧᱪᱟᱣ ᱤᱫᱤᱭᱟ᱾ ᱴᱷᱤᱠ ᱚᱠᱛᱚ ᱨᱮ, ᱢᱟᱱᱮ ᱡᱟᱦᱟᱱ ᱚᱠᱛᱚ ᱨᱮ ᱡᱟᱦᱟᱱ ᱮᱱᱮᱡ ᱥᱮᱨᱮᱧ, ᱤᱱᱟᱹ ᱠᱚᱵᱚᱱ ᱠᱩᱞᱤ ᱵᱟᱰᱟᱭ ᱦᱚᱪᱚᱜᱼᱟ, ᱟᱨᱚ ᱵᱚᱱ ᱮᱱᱮᱡ ᱥᱮᱨᱮᱧᱟ᱾ ᱵᱟᱰᱟᱭ ᱦᱚᱲ ᱠᱚ ᱢᱮᱱᱟᱜ ᱠᱚᱜᱮᱭᱟ, ᱩᱱᱠᱩ ᱜᱮᱵᱚᱱ ᱦᱚᱦᱚ ᱥᱩᱨ ᱠᱚᱣᱟ᱾ ᱟᱨᱚ ᱢᱮᱱᱫᱚ ᱦᱚᱨᱚᱜ ᱵᱟᱸᱫᱮ ᱠᱚᱨᱮᱱᱟᱜ, ᱟᱵᱚᱣᱟᱜ ᱱᱤᱡᱮᱨᱟᱜ ᱦᱚᱨᱚᱜ ᱵᱟᱸᱫᱮ, ᱥᱟᱱᱛᱟᱲ ᱥᱟᱶᱛᱟ ᱨᱮᱱᱟᱜ ᱥᱟᱱᱛᱟᱲ ᱠᱚᱣᱟᱜ ᱦᱚᱨᱚᱜ ᱵᱟᱸᱫᱮ ᱪᱮᱫ, ᱚᱱᱟ ᱵᱚᱱ ᱠᱩᱨᱩᱢᱩᱴᱩᱭᱟ᱾ ᱟᱵᱚᱣᱟᱜ ᱜᱮ ᱦᱩᱭᱩᱜ ᱢᱟ, ᱥᱟᱱᱛᱟᱲᱟᱜ ᱜᱮ ᱦᱩᱭᱩᱜ ᱢᱟ᱾ ᱤᱱᱟᱹ ᱛᱟᱭᱱᱚᱢ ᱛᱮ ᱱᱚᱜᱼᱚᱭ ᱤᱧ ᱢᱮᱱ ᱠᱮᱫ ᱜᱮᱭᱟ, ᱵᱚᱸᱜᱟ ᱵᱩᱨᱩᱜ ᱠᱚᱨᱮᱱᱟᱜ ᱟᱹᱰᱤ ᱡᱟᱹᱥᱛᱤ ᱦᱚᱲ ᱜᱮ ᱵᱟᱵᱚᱱ ᱵᱟᱲᱟᱭᱟ᱾ ᱡᱟᱦᱟᱸ ᱫᱚ ᱟᱢ ᱚᱲᱟᱜ ᱨᱮᱢ ᱵᱚᱸᱜᱟᱜ ᱠᱟᱱᱟ, ᱵᱷᱤᱛᱟᱹᱨ ᱨᱮ ᱱᱤᱡᱮᱨ ᱯᱚᱨᱤᱭᱟᱞ ᱨᱮᱢ ᱵᱚᱸᱜᱟᱜ ᱠᱟᱱᱟ, ᱟᱢ ᱠᱤ ᱤᱧᱤᱧ ᱠᱩᱞᱤ ᱢᱮᱭᱟ ᱠᱷᱟᱡ ᱫᱚ ᱟᱢ ᱫᱚ ᱵᱟᱢ ᱢᱤᱛᱟᱹᱧᱟ᱾ ᱢᱮᱱᱠᱷᱟᱱ ᱟᱢ ᱫᱚ ᱵᱟᱰᱟᱭ ᱡᱚᱝ ᱫᱚᱨᱠᱟᱨ ᱜᱮ, ᱟᱢ ᱨᱮᱦᱚᱸ ᱵᱟᱰᱟᱭ ᱠᱟᱜ ᱞᱮᱜᱮ᱾ ᱟᱢᱟᱜ ᱚᱲᱟᱜ ᱵᱷᱤᱛᱟᱹᱨ ᱨᱮ ᱪᱮᱫ ᱞᱮᱠᱟᱢ ᱵᱚᱸᱜᱟᱜ ᱜᱮᱭᱟ, ᱚᱠᱚᱭᱮᱢ ᱵᱚᱸᱜᱟ ᱠᱚᱜᱮᱭᱟ᱾ ᱢᱮᱱᱠᱷᱟᱱ ᱵᱟᱦᱟ ᱵᱚᱸᱜᱟ ᱟᱨ ᱮᱢᱟᱱ ᱵᱚᱸᱜᱟ ᱠᱚ ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮᱱᱟᱜ, ᱚᱱᱟ ᱠᱚᱫᱚ ᱡᱚᱛᱚ ᱦᱚᱲ ᱵᱟᱰᱟᱭ ᱞᱟᱹᱠᱛᱤ᱾ ᱚᱱᱠᱟᱱᱟᱜ ᱠᱚᱵᱚᱱ ᱠᱩᱞᱤ ᱵᱩᱡᱟ, ᱟᱨᱚ ᱥᱟᱱᱟᱢ ᱠᱚᱜᱮ ᱵᱚᱱ ᱟᱹᱠᱤᱞ ᱢᱟ, ᱟᱨᱚ ᱵᱚᱱ ᱠᱩᱨᱩᱢᱩᱴᱩ ᱠᱟᱛᱮᱫ ᱵᱚᱱ ᱞᱟᱦᱟ ᱪᱟᱞᱟᱜ ᱢᱟ᱾ ᱵᱟᱹᱧ ᱵᱟᱰᱟᱭᱟ, ᱤᱧᱟᱹᱜ ᱢᱚᱱᱮ ᱨᱮ ᱡᱟᱦᱟᱸ ᱵᱷᱟᱵᱽ ᱛᱮ ᱤᱧ ᱯᱷᱩᱴᱮᱞ ᱠᱮᱫᱟ ᱢᱚᱱᱮ ᱨᱮᱱᱟᱜ, ᱪᱮᱫ ᱞᱮᱠᱟ ᱥᱟᱹᱨᱤᱭᱟᱜᱼᱟ ᱯᱮ ᱥᱮ ᱯᱮ ᱠᱷᱟᱹᱞᱤ ᱜᱮ, ᱟᱯᱮ ᱜᱮ ᱵᱤᱪᱟᱹᱨ ᱛᱮ ᱦᱩᱭᱩᱜ ᱛᱟᱯᱮᱭᱟ ᱱᱚᱣᱟ ᱫᱚ, ᱥᱟᱹᱨᱤᱭᱟᱜ ᱜᱤᱧ ᱨᱚᱲ ᱠᱮᱫᱟ ᱥᱮ ᱵᱟᱝᱟ, ᱤᱱᱟᱹ ᱫᱚ ᱠᱟᱹᱴᱤᱡ ᱵᱩᱡᱽ ᱵᱟᱲᱟ ᱠᱟᱛᱮᱫ ᱱᱟᱦᱟᱜ ᱟᱯᱮ ᱟᱯᱮ ᱛᱮᱜᱮ ᱟᱯᱮᱭᱟᱜ ᱢᱚᱱᱮ ᱨᱮᱜᱮ ᱵᱤᱪᱟᱹᱨ ᱡᱚᱝᱚᱜ ᱯᱮ᱾ ᱟᱨ ᱵᱷᱤᱰᱤᱭᱳ ᱨᱮ ᱡᱟᱦᱟᱸ ᱮᱴᱟᱜ ᱤᱧ ᱨᱚᱲ ᱠᱮᱫᱟ ᱠᱷᱟᱱ ᱫᱚ ᱠᱚᱢᱮᱱᱴ ᱠᱟᱛᱮᱫ ᱯᱮ ᱵᱟᱰᱟᱭ ᱦᱚᱪᱚᱧᱟ᱾ ᱟᱨᱚ ᱥᱟᱱᱟᱢ ᱠᱚᱴᱷᱮᱡ ᱠᱷᱚᱱ ᱜᱮ ᱤᱠᱟᱹᱧ ᱠᱷᱚᱡᱚᱜ ᱠᱟᱱᱟ, ᱡᱟᱦᱟᱸ ᱮᱴᱟᱜ ᱤᱧ ᱨᱚᱲ ᱠᱮᱫᱟ ᱠᱷᱟᱡ ᱫᱚ᱾ ᱢᱟ ᱮᱱᱠᱷᱟᱱ ᱵᱷᱤᱰᱤᱭᱳ ᱫᱚ ᱱᱤᱱᱟᱹᱜ ᱨᱮᱜᱮᱧ ᱢᱩᱪᱟᱹᱫᱮᱜᱼᱟ᱾ ᱡᱚᱦᱟᱨ ᱥᱟᱱᱟᱢ ᱠᱚ᱾